ᱯᱟᱹᱛᱭᱟᱹᱣ ᱟᱠᱟᱱ ᱫᱩᱞᱟᱹᱲᱤᱭᱟᱹ ᱜᱚᱜᱚ ᱵᱟᱵᱟ, ᱵᱚᱭᱦᱟ ᱢᱤᱥᱨᱟ ᱠᱚ, ᱡᱤᱥᱩ ᱧᱩᱛᱩᱢ ᱛᱮ ᱡᱤᱥᱩ ᱢᱟᱨᱟᱝ᱾ ᱛᱮᱦᱮᱧᱟᱜ ᱵᱷᱟᱹᱜᱤ ᱥᱚᱢᱵᱟᱫ ᱫᱚ ᱱᱤᱭᱟᱹ ᱠᱟᱱᱟ, ᱢᱟᱹᱛᱤᱭᱟᱜ ᱵᱷᱟᱹᱜᱤ ᱥᱚᱢᱵᱟᱫ 16 ᱦᱟᱹᱴᱤᱧ 13 ᱠᱟᱹᱞᱤ ᱠᱷᱚᱱ 20 ᱠᱟᱹᱞᱤ ᱫᱷᱟᱹᱵᱤᱡ᱾ ᱟᱨ ᱵᱚᱦᱚᱜ ᱠᱟᱛᱷᱟ ᱫᱚ ᱚᱞ ᱟᱠᱟᱱᱟ, ᱯᱟᱛᱨᱟᱥᱟᱜ ᱯᱟᱹᱛᱭᱟᱹᱣ ᱟᱸᱜᱚᱪ᱾ ᱡᱤᱥᱩ ᱫᱚ ᱯᱷᱤᱞᱤᱯᱟᱜ ᱠᱟᱹᱭᱥᱟᱹᱨᱤᱭᱟ ᱴᱚᱴᱷᱟ ᱛᱮᱭ ᱦᱮᱡ ᱮᱱ ᱠᱷᱟᱱ, ᱟᱡᱨᱮᱱ ᱪᱮᱞᱟ ᱠᱚ ᱠᱚᱭ ᱠᱩᱞᱤ ᱠᱮᱫ ᱠᱚᱣᱟ, "ᱦᱚᱲ ᱠᱚᱫᱚ ᱢᱟᱱᱣᱟ ᱦᱚᱯᱚᱱ ᱫᱚᱭ ᱚᱠᱚᱭ ᱠᱟᱱᱟ ᱢᱮᱱᱛᱮ ᱠᱚ ᱢᱮᱱ ᱮᱫᱟ?" ᱩᱱᱠᱩ ᱠᱚ ᱢᱮᱱ ᱠᱮᱫᱟ, "ᱚᱠᱚᱭ ᱫᱚᱠᱚ ᱢᱮᱱ ᱮᱫᱟ ᱡᱚᱦᱚᱱ ᱵᱟᱯᱛᱤᱥᱛᱟ, ᱚᱠᱚᱭ ᱫᱚ ᱮᱞᱤᱭᱟᱥ, ᱟᱨ ᱚᱠᱚᱭ ᱫᱚ ᱡᱮᱨᱮᱢᱤᱭᱟ, ᱟᱨ ᱚᱠᱚᱭ ᱫᱚ ᱱᱟᱵᱤ ᱠᱚ ᱢᱩᱫᱽ ᱨᱮᱱ ᱢᱤᱫ ᱦᱚᱲ᱾" ᱡᱤᱥᱩ ᱫᱚ ᱩᱱᱠᱩᱭ ᱠᱩᱞᱤ ᱠᱮᱫ ᱠᱚᱣᱟ, "ᱟᱨ ᱟᱯᱮ ᱫᱚ ᱤᱧᱤᱧ ᱚᱠᱚᱭ ᱠᱟᱱᱟ ᱢᱮᱱᱛᱮ ᱯᱮ ᱢᱮᱱ ᱮᱫᱟ?" ᱥᱤᱢᱚᱱ ᱯᱟᱛᱨᱟᱥᱮ ᱨᱚᱲ ᱨᱩᱣᱟᱹᱲ ᱠᱮᱫᱟ, "ᱟᱢ ᱫᱚᱢ ᱠᱷᱨᱤᱥᱴ, ᱡᱤᱣᱮᱫ ᱤᱥᱚᱨ ᱨᱮᱱ ᱦᱚᱯᱚᱱ ᱠᱟᱱᱟ᱾" ᱡᱤᱥᱩ ᱫᱚᱭ ᱨᱚᱲ ᱨᱩᱣᱟᱹᱲ ᱠᱮᱫᱟ, "ᱮ ᱡᱩᱱᱩᱥ ᱦᱚᱯᱚᱱ ᱥᱟᱭᱢᱚᱱ, ᱟᱢ ᱫᱚᱢ ᱵᱷᱟᱹᱜᱟᱱ ᱜᱮᱭᱟ, ᱮᱱᱛᱮ ᱡᱮᱞ ᱟᱨ ᱢᱟᱭᱟᱢ ᱫᱚ ᱵᱟᱝ, ᱢᱮᱱᱠᱷᱟᱱ ᱥᱮᱨᱢᱟ ᱨᱮ ᱢᱮᱱᱟᱭ ᱟᱹᱯᱩᱧ ᱜᱮ ᱱᱚᱣᱟᱭ ᱥᱚᱫᱚᱨ ᱟᱠᱟᱣᱟᱫ ᱢᱮᱭᱟ᱾ ᱚᱱᱟᱛᱮ ᱤᱧ ᱫᱚᱧ ᱢᱮᱛᱟᱢ ᱠᱟᱱᱟ, ᱟᱢ ᱫᱚᱢ ᱯᱟᱛᱨᱟᱥ ᱠᱟᱱᱟ, ᱟᱨ ᱤᱧ ᱫᱚ ᱱᱚᱣᱟ ᱪᱟᱹᱴᱟᱹᱭᱱᱤ ᱪᱮᱛᱟᱱ ᱨᱮ ᱤᱧᱟᱹᱜ ᱜᱤᱨᱡᱟᱹᱧ ᱵᱮᱱᱟᱣᱟ, ᱟᱨ ᱱᱚᱨᱚᱠ ᱨᱮᱭᱟᱜ ᱯᱷᱟᱴᱚᱠ ᱠᱚ ᱫᱚ ᱚᱱᱟ ᱵᱤᱨᱳᱫᱷ ᱨᱮ ᱚᱦᱚ ᱥᱚᱨᱚᱥ ᱫᱟᱲᱮ ᱞᱮᱱᱟ᱾ ᱤᱧ ᱫᱚ ᱟᱢ ᱥᱮᱨᱢᱟ ᱨᱟᱡᱚᱥᱴᱷᱤ ᱨᱮᱭᱟᱜ ᱠᱟᱹᱴᱷᱤ ᱠᱚᱧ ᱮᱢᱟᱢᱟ, ᱟᱨ ᱟᱢ ᱫᱚ ᱚᱛ ᱨᱮ ᱡᱟᱦᱟᱱᱟᱜ ᱮᱢ ᱛᱚᱞ, ᱥᱮᱨᱢᱟ ᱨᱮ ᱦᱚᱸ ᱛᱚᱞ ᱟᱠᱟᱱ ᱜᱮ ᱛᱟᱦᱮᱱᱟ, ᱟᱨ ᱚᱛ ᱨᱮ ᱡᱟᱦᱟᱱᱟᱜ ᱮᱢ ᱨᱟᱲᱟᱭ, ᱥᱮᱨᱢᱟ ᱨᱮᱦᱚᱸ ᱨᱟᱲᱟᱣ ᱟᱠᱟᱱ ᱜᱮ ᱛᱟᱦᱮᱱᱟ᱾" ᱟᱨ ᱩᱱᱤ ᱫᱚ ᱟᱡᱨᱮᱱ ᱪᱮᱞᱟ ᱠᱚ ᱠᱟᱡᱟᱠ ᱛᱮᱭᱮ ᱠᱟᱹᱡᱤᱭᱟᱹᱣ ᱠᱮᱫ ᱠᱚᱣᱟ, ᱡᱮᱢᱚᱱ ᱩᱱᱠᱩ ᱫᱚ ᱟᱡ ᱫᱚᱭ ᱠᱷᱨᱤᱥᱴ ᱠᱟᱱᱟ ᱢᱮᱱᱛᱮ ᱚᱠᱚᱭ ᱦᱚᱸ ᱟᱞᱚ ᱠᱚ ᱞᱟᱹᱭ ᱵᱟᱲᱟ ᱟᱠᱚᱣᱟ᱾ ᱱᱚᱣᱟ ᱜᱮ ᱛᱮᱦᱮᱧᱟᱜ ᱵᱷᱟᱹᱜᱤ ᱥᱚᱢᱵᱟᱫ ᱫᱚ᱾ ᱫᱩᱞᱟᱹᱲᱤᱭᱟᱹ ᱜᱚᱜᱚ ᱵᱟᱵᱟ ᱟᱨ ᱵᱚᱭᱦᱟ ᱢᱤᱥᱨᱟ ᱠᱚ, ᱛᱮᱦᱮᱧᱟᱜ ᱵᱷᱟᱹᱜᱤ ᱥᱚᱢᱵᱟᱫ ᱟᱵᱚ ᱦᱚᱸᱭ ᱠᱩᱞᱤᱭᱮᱫ ᱵᱚᱱᱟ, ᱡᱮᱞᱮᱠᱟ ᱡᱤᱥᱩ ᱫᱚ ᱯᱟᱛᱨᱟᱥ ᱮ ᱠᱩᱞᱤ ᱞᱮᱫᱮᱭᱟ ᱡᱮ, ᱟᱯᱮ ᱫᱚ ᱪᱮᱫ ᱯᱮ ᱢᱮᱱᱮᱫᱟ ᱡᱮ ᱤᱧ ᱫᱚᱧ ᱚᱠᱚᱭ ᱠᱟᱱᱟ ᱢᱮᱱᱛᱮ? ᱛᱮᱦᱮᱧ ᱯᱨᱚᱵᱷᱩ ᱡᱤᱥᱩ ᱠᱷᱨᱤᱥᱴ ᱦᱚᱸ ᱟᱵᱚ ᱥᱟᱱᱟᱢ ᱠᱚᱜᱮ ᱠᱩᱞᱤᱭᱮᱫ ᱵᱚᱱᱟ ᱡᱮ ᱯᱨᱚᱵᱷᱩ ᱡᱤᱥᱩ ᱠᱷᱨᱤᱥᱴ ᱫᱚ ᱟᱵᱚ ᱞᱟᱹᱜᱤᱫ ᱚᱠᱚᱭ ᱠᱟᱱᱟ? ᱪᱮᱫ ᱯᱨᱚᱵᱷᱩ ᱡᱤᱥᱩ ᱠᱷᱨᱤᱥᱴ ᱫᱚ ᱮᱠᱮᱱ ᱟᱵᱚᱨᱮᱱ ᱜᱟᱛᱮ ᱞᱮᱠᱟ ᱥᱮ ᱟᱵᱚᱨᱮᱱ ᱵᱟᱵᱟᱧᱪᱟᱣᱤᱡ ᱢᱮᱱᱛᱮ ᱵᱚ ᱢᱮᱱᱮᱫᱟ, ᱥᱮ ᱩᱱᱤ ᱨᱮ ᱯᱟᱹᱛᱭᱟᱹᱣ ᱵᱟᱹᱱᱩᱜ ᱛᱟᱵᱚᱱᱟ? ᱛᱚᱵᱮ ᱛᱮᱦᱮᱧᱟᱜ ᱵᱷᱟᱹᱜᱤ ᱥᱚᱢᱵᱟᱫ ᱦᱚᱛᱮᱛᱮ ᱟᱵᱚ ᱱᱚᱣᱟ ᱜᱮ ᱜᱟᱱᱰᱚᱱ ᱦᱚᱪᱚᱭᱮᱫ ᱵᱚᱱᱟ, ᱡᱟᱛᱮ ᱵᱚᱱ ᱩᱨᱩᱢ ᱡᱮ ᱯᱨᱚᱵᱷᱩ ᱡᱤᱥᱩ ᱠᱷᱨᱤᱥᱴ ᱜᱮ ᱟᱵᱚᱨᱮᱱ ᱡᱤᱣᱤ ᱨᱮᱱ ᱢᱟᱹᱞᱤᱠ ᱟᱨ ᱥᱟᱱᱟᱢᱟᱜ ᱨᱮᱱ ᱢᱟᱹᱞᱤᱠ ᱫᱚ ᱠᱟᱱᱟᱭ᱾ ᱟᱫᱚ ᱛᱮᱦᱮᱧᱟᱜ ᱵᱷᱟᱹᱜᱤ ᱥᱚᱢᱵᱟᱫ ᱵᱟᱵᱚᱫ ᱛᱮ ᱡᱟᱹᱥᱛᱤ ᱵᱟᱝ ᱜᱟᱞᱢᱟᱨᱟᱣ ᱠᱟᱛᱮ